ᱱᱚᱰᱮ ᱦᱮᱡ ᱥᱮᱴᱮᱨ ᱟᱠᱟᱱ ᱡᱟᱦᱟᱸ ᱛᱤᱱᱟᱹᱜ ᱜᱮ ᱡᱩᱣᱟᱹᱱ ᱚᱱᱚᱞᱤᱭᱟᱹ ᱥᱮ ᱵᱟᱝ ᱥᱟᱶᱛᱟ ᱥᱟᱞᱟᱜ ᱡᱚᱯᱲᱟᱣ ᱢᱮᱱᱟᱜ ᱟᱠᱟᱫ ᱵᱚ, ᱥᱟᱱᱟᱢ ᱦᱚᱲ ᱵᱟᱹᱧ ᱧᱩᱢ ᱫᱟᱲᱮᱭᱟᱯᱮ ᱠᱟᱱᱟ, ᱚᱱᱟ ᱞᱟᱹᱜᱤᱫ ᱛᱮ ᱤᱠᱟᱹᱧ ᱠᱷᱚᱡᱚᱜ ᱠᱟᱱᱟ᱾ ᱟᱨ ᱚᱱᱟ ᱠᱷᱚᱱ ᱢᱟᱨᱟᱝ ᱤᱠᱟᱹ ᱫᱚ ᱤᱧ ᱵᱤᱞᱚᱢ ᱛᱤᱧ ᱦᱮᱡ ᱟᱠᱟᱱᱟ, ᱚᱱᱟ ᱞᱟᱹᱜᱤᱫ ᱦᱚᱸ ᱤᱠᱟᱹᱧ ᱠᱷᱚᱡᱚᱜ ᱠᱟᱱᱟ᱾ ᱟᱨ ᱱᱚᱰᱮ ᱡᱩᱣᱟᱹᱱ ᱚᱱᱚᱞᱤᱭᱟᱹ ᱯᱟᱦᱴᱟ ᱠᱷᱚᱱ ᱤᱧ ᱱᱮᱣᱛᱟᱧ ᱧᱟᱢ ᱠᱮᱜᱼᱟ, ᱚᱱᱟ ᱞᱟᱹᱜᱤᱫ ᱛᱮ ᱥᱟᱱᱟᱢ ᱠᱚ ᱟᱹᱰᱤ ᱟᱹᱰᱤ ᱥᱟᱨᱦᱟᱣ᱾ ᱚᱱᱠᱟ ᱢᱟ ᱟᱞᱮ ᱟᱨᱴᱤᱥᱴ, ᱡᱟᱦᱟᱸ ᱯᱷᱤᱞᱢ ᱞᱟᱭᱤᱱ ᱟᱨᱴᱤᱥᱴ ᱠᱟᱱᱟᱞᱮ, ᱟᱞᱮ ᱢᱟ ᱫᱟᱜ ᱞᱮᱠᱟᱱ ᱠᱚ ᱠᱟᱱᱟᱞᱮ᱾ ᱟᱞᱮ ᱪᱮᱛᱟᱱ ᱨᱮ ᱡᱟᱦᱟᱸ ᱞᱮᱠᱟᱱ ᱨᱚᱝ ᱧᱩᱨᱩᱜᱼᱟ, ᱟᱞᱮ ᱚᱱᱠᱟᱱ ᱨᱚᱝ ᱛᱮᱜᱮᱞᱮ ᱨᱚᱝᱚᱜᱼᱟ᱾ ᱟᱫᱚ ᱤᱧᱟᱹᱜ ᱢᱮᱱ ᱨᱮᱱᱟᱜ ᱢᱟᱱᱮ ᱫᱚ ᱱᱚᱣᱟ ᱠᱟᱱᱟ, ᱵᱟᱹᱲᱛᱤ ᱥᱟᱦᱤᱛᱛᱤᱠ ᱠᱟᱛᱷᱟ ᱠᱚᱫᱚ ᱤᱧ ᱴᱷᱮᱱ ᱫᱚ ᱵᱟᱹᱱᱩᱜᱼᱟ᱾ ᱪᱮᱫᱟᱜ ᱥᱮ ᱤᱧ ᱡᱟᱦᱟᱸ ᱰᱟᱭᱞᱚᱜᱥ ᱤᱧ ᱨᱚᱲᱟ ᱥᱮ ᱡᱟᱦᱟᱸ ᱥᱮᱨᱮᱧ ᱨᱮ ᱤᱧ ᱞᱤᱯᱥᱤᱝᱟ, ᱚᱱᱟ ᱠᱚᱫᱚ ᱥᱟᱱᱟᱢ ᱮᱴᱟᱜ ᱦᱚᱲᱟᱜ ᱚᱱᱚᱞ ᱛᱟᱦᱮᱱᱟ ᱠᱤᱢᱵᱟ ᱮᱴᱟᱜ ᱦᱚᱲᱟᱜ ᱜᱟᱵᱟᱱ ᱟᱠᱟᱱ ᱡᱤᱱᱤᱥ ᱛᱟᱦᱮᱱᱟ᱾ ᱟᱨ ᱠᱤᱪᱷᱤ ᱠᱟᱛᱷᱟ ᱢᱟᱱᱮ ᱡᱟᱦᱟᱸ ᱠᱤᱪᱷᱤ ᱜᱟᱱ ᱠᱟᱛᱷᱟ ᱫᱚ ᱟᱯᱮ ᱛᱟᱞᱟ ᱨᱮᱱ ᱦᱚᱲ ᱠᱚᱣᱟᱜ ᱜᱮ ᱛᱟᱦᱮᱱᱟ, ᱢᱟᱱᱮ ᱵᱮᱥᱤ ᱵᱷᱟᱜᱽ ᱛᱮ᱾ ᱪᱮᱫᱟᱜ ᱥᱮ ᱱᱮᱛᱟᱨ ᱱᱚᱝᱠᱟ ᱟᱠᱟᱱᱟ, ᱛᱟᱲᱟᱢ ᱛᱟᱲᱟᱢ ᱛᱮᱜᱮ ᱞᱤᱨᱤᱥᱤᱥᱴ, ᱥᱮᱨᱮᱧ ᱚᱱᱚᱞᱤᱭᱟᱹ ᱠᱚ ᱵᱮᱱᱟᱜ ᱠᱟᱱᱟ, ᱛᱟᱲᱟᱢ ᱛᱟᱲᱟᱢ ᱛᱮᱜᱮ ᱠᱟᱹᱦᱱᱤ ᱚᱱᱚᱞᱤᱭᱟᱹ ᱠᱚ ᱵᱮᱱᱟᱜ ᱠᱟᱱᱟ᱾ ᱟᱫᱚ ᱟᱞᱮ ᱫᱚ ᱚᱱᱟ ᱫᱚ ᱵᱟᱞᱮ ᱵᱟᱪᱷᱟᱣᱮᱫ ᱠᱚᱣᱟ ᱡᱮ ᱱᱩᱭ ᱫᱚ ᱱᱟᱣᱟ ᱚᱱᱚᱞᱤᱭᱟᱹ ᱠᱟᱱᱟᱭ ᱥᱮ ᱱᱩᱭ ᱫᱚ ᱢᱟᱨᱮ ᱚᱱᱚᱞᱤᱭᱟᱹ ᱠᱟᱱᱟᱭ᱾ ᱟᱨ ᱟᱹᱰᱤᱜᱟᱱ ᱵᱩᱡᱷᱟᱹᱣ ᱨᱮᱱᱟᱜ ᱫᱟᱲᱮ ᱦᱚᱸ ᱵᱟᱹᱱᱩᱜ ᱛᱟᱞᱮᱭᱟ ᱡᱮ ᱱᱚᱣᱟ, ᱢᱟᱱᱮ ᱱᱚᱣᱟ ᱯᱟᱴ ᱤᱧᱤᱧ ᱠᱚᱨᱟᱣ ᱠᱷᱟᱱ ᱥᱚᱢᱟᱡᱽ ᱨᱮ ᱪᱮᱫ ᱞᱮᱠᱟᱱ ᱯᱨᱚᱵᱷᱟᱵᱽ ᱯᱟᱲᱟᱜᱼᱟ, ᱵᱮᱥ ᱯᱟᱲᱟᱜᱼᱟ ᱪᱮ ᱵᱟᱹᱲᱤᱡ ᱯᱟᱲᱟᱜᱼᱟ᱾ ᱢᱮᱱᱠᱷᱟᱱ ᱫᱤᱱ ᱫᱤᱱ ᱛᱮ ᱱᱚᱣᱟ ᱞᱟᱭᱤᱱ ᱨᱮ ᱠᱟᱹᱢᱤ ᱤᱫᱤᱭᱮᱱ ᱛᱮ ᱱᱟᱥᱮ ᱫᱚ ᱵᱩᱡᱷᱟᱹᱣ ᱦᱮᱡ ᱟᱠᱟᱱ ᱜᱮᱭᱟ ᱡᱮ ᱛᱤᱱᱟᱹᱜ ᱱᱟᱯᱟᱭ ᱪᱮᱫ ᱠᱟᱱᱟ ᱟᱨ ᱛᱤᱱᱟᱹᱜ ᱵᱟᱹᱲᱤᱡ ᱪᱮᱫ ᱠᱟᱱᱟ᱾ ᱚᱱᱠᱟ ᱞᱮᱠᱟᱛᱮ ᱱᱤᱛᱚᱜ ᱟᱵᱚ ᱛᱟᱞᱟ ᱨᱮᱱᱟᱜ ᱢᱮᱨᱤᱴ ᱰᱤᱢᱮᱨᱤᱴ ᱦᱚᱸ ᱢᱮᱱ ᱥᱟᱱᱟᱧᱟ᱾ ᱪᱮᱫᱟᱜ ᱥᱮ ᱵᱮᱥᱤ ᱵᱷᱟᱜᱽ ᱛᱮ ᱟᱵᱚᱨᱮᱱ ᱦᱚᱲ ᱠᱚ ᱢᱮᱱᱟ, ᱡᱟᱦᱟᱸ ᱛᱤᱱᱟᱹᱜ ᱜᱮ ᱥᱟᱱᱛᱟᱲᱤ ᱥᱤᱱᱮᱢᱟ ᱵᱚ ᱵᱮᱱᱟᱣᱮᱜᱼᱟ, ᱥᱟᱱᱟᱢ ᱮᱴᱟᱜ ᱠᱚᱣᱟᱜ ᱠᱚᱯᱤ ᱠᱟᱱᱟ, ᱮᱴᱟᱜ ᱠᱚᱣᱟᱜ ᱪᱷᱟᱯᱟ ᱠᱟᱱᱟ᱾ ᱮᱱᱠᱷᱟᱱ ᱦᱳᱭ, ᱤᱧ ᱢᱟᱱᱟᱜ ᱠᱟᱱ ᱜᱮᱭᱟ, ᱮᱴᱟᱜ ᱠᱚᱣᱟᱜ ᱠᱚᱯᱤ ᱠᱟᱱᱟ, ᱮᱴᱟᱜ ᱠᱚᱣᱟᱜ ᱪᱷᱟᱯᱟ ᱠᱟᱛᱮ ᱜᱮ ᱟᱞᱮ ᱞᱮ ᱨᱟᱹᱥᱠᱟᱹ ᱦᱚᱪᱚᱭᱮᱫ ᱠᱚᱣᱟ ᱟᱨ ᱚᱱᱟ ᱜᱮᱠᱚ ᱠᱩᱥᱤᱭᱟᱜ ᱠᱟᱱᱟ ᱦᱚᱲ᱾ ᱟᱞᱮ ᱨᱮᱱ ᱡᱟᱦᱟᱸᱭ ᱟᱞᱮ ᱪᱮᱛᱟᱱ ᱨᱮ ᱠᱟᱹᱣᱰᱤ ᱠᱚ ᱠᱷᱚᱨᱚᱪᱮᱜᱼᱟ, ᱠᱟᱹᱣᱰᱤ ᱠᱚ ᱞᱟᱜᱟᱣᱮᱜᱼᱟ, ᱩᱱᱠᱩ ᱠᱚ ᱵᱩᱡᱷᱟᱹᱣ ᱫᱟᱲᱮᱭᱟᱜ ᱠᱟᱱᱟ ᱵᱤᱡᱽᱱᱮᱥ ᱪᱮᱫ ᱞᱮᱠᱟᱛᱮ ᱟᱵᱚ ᱵᱚ ᱥᱚᱫᱚᱨ ᱠᱷᱟᱱ ᱫᱚ ᱟᱵᱚ ᱵᱟᱹᱲᱛᱤ ᱠᱚ ᱧᱮᱞ ᱛᱟᱵᱚᱱᱟ ᱟᱨ ᱵᱟᱹᱲᱛᱤ ᱠᱚ ᱠᱩᱥᱤᱭᱟᱜ ᱛᱟᱵᱚᱱᱟ᱾ ᱟᱫᱚ ᱠᱷᱟᱱ ᱟᱯᱮ ᱚᱱᱚᱞᱤᱭᱟᱹ ᱥᱮᱫ ᱦᱚᱧ ᱢᱮᱛᱟ ᱯᱮᱭᱟ ᱡᱮ ᱟᱹᱰᱤᱜᱟᱱ ᱚᱱᱠᱟᱱ ᱯᱚᱛᱚᱵ ᱠᱚ ᱢᱮᱱᱟᱜ ᱟᱠᱟᱫᱼᱟ ᱡᱟᱦᱟᱸ ᱫᱚ ᱚᱱᱚᱞ ᱫᱚ ᱵᱟᱭ ᱚᱱᱚᱞ ᱟᱠᱟᱱᱟ, ᱰᱟᱭᱨᱮᱠᱴ ᱠᱚᱱᱵᱷᱟᱨᱴ ᱟᱠᱟᱱᱟ᱾ ᱟᱫᱚ ᱱᱟᱥᱮ ᱤᱠᱟᱹᱧ ᱠᱷᱚᱡᱚᱜ ᱠᱟᱱᱟ ᱱᱚᱣᱟ ᱞᱟᱹᱜᱤᱫ ᱛᱮᱫᱚ, ᱢᱮᱱᱠᱷᱟᱱ ᱟᱹᱰᱤᱜᱟᱱ ᱠᱚᱱᱵᱷᱟᱨᱴᱮᱰ ᱥᱴᱳᱨᱤ, ᱠᱚᱱᱵᱷᱟᱨᱴᱮᱰ ᱞᱟᱭᱤᱱ ᱟᱨ ᱠᱚᱱᱵᱷᱟᱨᱴᱮᱰ ᱥᱠᱨᱤᱯᱴ ᱡᱟᱦᱟᱸ ᱚᱞ ᱟᱠᱟᱱᱟ, ᱩᱱᱠᱩ ᱦᱚᱸ ᱟᱵᱚ ᱮᱣᱟᱨᱰ ᱛᱮᱵᱚ ᱟᱹᱰᱤᱜᱟᱱ ᱢᱟᱹᱱ ᱛᱮᱠᱚ ᱥᱟᱨᱦᱟᱣ ᱟᱠᱟᱫ ᱵᱚᱱᱟ ᱠᱚ᱾ ᱟᱨ ᱟᱵᱚ ᱚᱱᱟ ᱨᱮᱱᱟᱜ ᱦᱚᱸ ᱟᱹᱰᱤᱜᱟᱱ ᱜᱚᱨᱵ ᱵᱚ ᱢᱚᱱᱮᱜ ᱠᱟᱱᱟ᱾ ᱢᱮᱱᱠᱷᱟᱱ ᱜᱚᱨᱚᱵᱽ, ᱢᱟᱱᱮ ᱟᱥᱚᱞ ᱜᱚᱨᱚᱵᱽ ᱫᱚ ᱩᱱ ᱡᱚᱦᱚᱜ ᱵᱩᱡᱷᱟᱹᱜᱼᱟ ᱡᱚᱠᱷᱚᱱ ᱟᱵᱚᱣᱟᱜ ᱥᱟᱶᱛᱟ ᱨᱮᱱᱟᱜ, ᱟᱵᱚᱣᱟᱜ ᱥᱚᱢᱟᱡᱽ ᱨᱮᱱᱟᱜ ᱠᱤᱪᱷᱩ ᱡᱤᱱᱤᱥ, ᱥᱟᱹᱨᱤ ᱡᱤᱱᱤᱥ ᱟᱵᱚ ᱠᱚ ᱛᱟᱞᱟᱛᱮ ᱥᱚᱫᱚᱨᱚᱜᱼᱟ᱾ ᱟᱞᱮ ᱥᱤᱱᱮᱢᱟ ᱢᱮᱠᱟᱨ ᱡᱟᱦᱟᱸ ᱜᱮ ᱢᱮᱱᱟᱜ ᱟᱠᱟᱫ ᱠᱚᱣᱟ, ᱥᱚᱢᱟᱡᱽ ᱨᱮᱱ ᱦᱚᱲ ᱠᱚᱣᱟᱜ ᱱᱚᱣᱟ ᱢᱮᱱ ᱛᱟᱦᱮᱱᱟ ᱡᱮ, ᱟᱯᱮ ᱪᱮᱫᱟᱜ ᱱᱚᱣᱟ ᱫᱤᱱ ᱜᱮ ᱱᱚᱣᱟ ᱵᱚᱞᱤᱣᱩᱰ ᱞᱮᱠᱟᱱ ᱯᱷᱤᱞᱢ ᱯᱮ ᱵᱮᱱᱟᱣᱮᱫᱼᱟ? ᱟᱵᱚᱣᱟᱜ ᱥᱟᱶᱛᱟ ᱨᱮᱱᱟᱜ ᱥᱤᱱᱮᱢᱟ ᱵᱟᱯᱮ ᱵᱮᱱᱟᱣ ᱫᱟᱲᱮᱭᱟᱜᱼᱟ? ᱥᱮ ᱟᱵᱚᱨᱮᱱ ᱡᱟᱦᱟᱸ ᱛᱤᱱᱟᱹᱜ ᱜᱮ ᱦᱩᱞᱜᱟᱹᱨᱤᱭᱟᱹ ᱢᱮᱱᱟᱜ ᱟᱠᱟᱫ ᱠᱚᱣᱟ, ᱥᱤᱫᱩ ᱠᱟᱹᱱᱦᱩ, ᱪᱟᱸᱫᱽ ᱵᱷᱟᱭᱨᱳ, ᱥᱮ ᱵᱟᱝ ᱵᱟᱵᱟ ᱛᱤᱞᱠᱟᱹ ᱢᱟᱹᱡᱷᱤ ᱠᱚᱣᱟᱜ ᱥᱤᱱᱮᱢᱟ ᱪᱮᱫᱟᱜ ᱵᱟᱯᱮ ᱵᱮᱱᱟᱣᱮᱫᱼᱟ? ᱱᱮ ᱱᱤᱛᱚᱜ ᱜᱮ ᱟᱵᱚ ᱛᱟᱞᱟᱨᱮ ᱩᱱᱟᱹᱜ ᱮᱯᱮᱨᱦᱮᱸᱰᱮ ᱢᱮᱱᱟᱜᱼᱟ, ᱥᱮ ᱩᱱᱤ ᱜᱩᱞᱟᱹᱞ ᱛᱮ ᱴᱩᱴᱤ ᱞᱮᱫᱮᱭᱟᱭ, ᱥᱟᱨ ᱛᱮ ᱴᱩᱴᱤ ᱞᱮᱫᱮᱭᱟᱭ, ᱢᱟᱱᱮ ᱟᱵᱚ ᱛᱟᱞᱟᱨᱮ ᱩᱱᱟᱹᱜ ᱮᱯᱮᱨᱦᱮᱸᱰᱮ ᱢᱮᱱᱟᱜ ᱟᱠᱟᱫᱼᱟ᱾ ᱡᱩᱫᱤ ᱯᱷᱤᱞᱢ ᱢᱮᱠᱟᱨ ᱢᱤᱫᱴᱟᱝ ᱮ ᱵᱮᱱᱟᱣ ᱠᱮᱭᱟ, ᱮᱱᱠᱷᱟᱱ ᱚᱱᱟᱛᱮ ᱟᱨᱦᱚᱸ ᱛᱤᱱᱟᱹᱜ ᱮᱯᱮᱨᱦᱮᱸᱰᱮ ᱥᱟᱨᱥᱟᱜᱼᱟ᱾ ᱪᱮᱫᱟᱜ ᱥᱮ ᱟᱵᱚ ᱡᱩᱫᱤ ᱡᱚᱠᱷᱚᱱ ᱵᱮᱥ ᱵᱟᱵᱚ ᱵᱟᱲᱟᱭ ᱧᱟᱢᱟ ᱡᱮ ᱱᱚᱣᱟ ᱪᱮᱫ ᱛᱮᱫ ᱥᱟᱹᱨᱤ ᱠᱟᱱᱟ, ᱡᱟᱦᱟᱱᱟᱜ ᱥᱟᱹᱨᱤ ᱠᱟᱱᱟ ᱚᱱᱟ ᱜᱮᱵᱚ ᱩᱫᱩᱜᱟ, ᱡᱟᱦᱟᱱᱟᱜ ᱥᱟᱹᱨᱤ ᱵᱟᱝ ᱠᱟᱱᱟ ᱚᱱᱟ ᱩᱫᱩᱜ ᱠᱟᱛᱮ ᱫᱚ ᱚᱱᱟ ᱨᱮᱱᱟᱜ ᱫᱩᱥᱯᱨᱚᱪᱟᱨ ᱦᱩᱭᱩᱜᱼᱟ᱾ ᱱᱚᱜᱼᱚᱭ ᱠᱤᱪᱷᱩ ᱫᱤᱱ ᱢᱟᱲᱟᱝ ᱜᱮ ᱯᱨᱮᱢ ᱫᱟᱫᱟ ᱛᱟᱹᱠᱤᱱ ᱢᱤᱫᱴᱟᱝ ᱯᱷᱤᱞᱢ ᱠᱤᱱ ᱵᱮᱱᱟᱣ ᱠᱟᱜᱼᱟ, ᱠᱟᱲᱚ ᱠᱩᱭᱞᱤ᱾ ᱟᱫᱚ ᱚᱱᱟ ᱯᱷᱤᱞᱢ ᱧᱩᱛᱩᱢ ᱫᱚᱠᱤᱱ ᱫᱚᱦᱚ ᱟᱠᱟᱫ ᱠᱟᱲᱚ ᱠᱩᱭᱞᱤ, ᱢᱮᱱᱠᱷᱟᱱ ᱡᱩᱫᱤ ᱚᱱᱟ ᱯᱷᱤᱞᱢ ᱯᱮ ᱧᱮᱞᱟ, ᱮᱱᱠᱷᱟᱱ ᱚᱱᱟ ᱫᱚ ᱠᱩᱭᱞᱤ ᱠᱟᱲᱚ ᱞᱮᱠᱟ ᱜᱮ ᱧᱮᱞᱚᱜᱼᱟ᱾ ᱟᱨ ᱟᱵᱚ ᱦᱚᱸ ᱱᱤᱛᱚᱜ ᱵᱟᱵᱚ ᱵᱟᱲᱟᱭᱟ ᱡᱮ ᱚᱠᱚᱭ ᱫᱚ ᱢᱟᱨᱟᱝ, ᱚᱠᱚᱭ ᱫᱚ ᱦᱩᱰᱤᱧ ᱠᱤᱱ ᱛᱟᱦᱮᱸ ᱠᱟᱱᱟ᱾ ᱤᱧ ᱦᱚᱸ ᱵᱟᱹᱧ ᱵᱟᱲᱟᱭᱟ, ᱟᱯᱮ ᱠᱚ ᱛᱟᱞᱟ ᱨᱮ ᱯᱟᱞᱮ ᱯᱮ ᱵᱟᱲᱟᱭᱟ᱾ ᱢᱟᱥᱮ ᱞᱟᱹᱭ ᱛᱟᱵᱚᱱ ᱯᱮ, ᱚᱠᱚᱭ ᱢᱟᱨᱟᱝ ᱮ ᱛᱟᱦᱮᱸ ᱠᱟᱱᱟ, ᱠᱟᱲᱚ ᱥᱮ ᱠᱩᱭᱞᱤ? ᱠᱩᱭᱞᱤ ᱢᱟᱨᱟᱝ ᱮ ᱛᱟᱦᱮᱸ ᱠᱟᱱᱟ᱾ ᱠᱩᱭᱞᱤ ᱢᱟᱨᱟᱝ ᱮ ᱛᱟᱦᱮᱸ ᱠᱟᱱᱟ, ᱠᱟᱲᱚ ᱛᱟᱭᱚᱢ ᱮ ᱛᱟᱦᱮᱸ ᱠᱟᱱᱟ᱾ ᱴᱷᱤᱠ ᱜᱮᱭᱟ, ᱛᱚᱵᱮ ᱠᱷᱟᱱ ᱟᱨ ᱢᱤᱫᱴᱟᱝ ᱥᱤᱱᱮᱢᱟ ᱵᱮᱱᱟᱣ ᱟᱠᱟᱱᱟ, ᱚᱱᱟ ᱫᱚ ᱦᱩᱭᱩᱜ ᱠᱟᱱᱟ ᱩᱲᱤᱥᱥᱟ ᱥᱩᱨ ᱨᱮᱱᱟᱜ, ᱚᱱᱟ ᱪᱮᱫ ᱠᱚ ᱞᱟᱹᱭᱟ, ᱡᱟᱢᱫᱟ ᱥᱩᱨ ᱨᱮᱱᱟᱜ᱾ ᱚᱸᱰᱮ ᱫᱚ ᱠᱩᱭᱞᱤ ᱫᱚᱠᱚ ᱦᱩᱰᱤᱧ ᱟᱠᱟᱫᱮᱭᱟ, ᱠᱟᱲᱚ ᱫᱚᱠᱚ ᱢᱟᱲᱟᱝ ᱠᱟᱫᱮᱭᱟ᱾ ᱟᱫᱚ ᱚᱱᱮ ᱚᱱᱠᱟᱱ, ᱢᱟᱱᱮ, ᱵᱷᱮᱜᱟᱨ ᱵᱷᱮᱜᱟᱨ ᱥᱟᱸᱫᱮᱥ, ᱵᱷᱮᱜᱟᱨ ᱵᱷᱮᱜᱟᱨ ᱢᱮᱥᱮᱡᱽ ᱟᱞᱚ ᱪᱟᱞᱟᱜ ᱢᱟ, ᱚᱱᱟ ᱞᱟᱹᱜᱤᱫ ᱛᱮ ᱟᱯᱮ ᱥᱟᱱᱟᱢ ᱚᱱᱚᱞᱤᱭᱟᱹ ᱠᱚᱣᱟᱜ ᱦᱚᱸ ᱜᱚᱲᱚ ᱱᱤᱦᱟᱹᱛ ᱫᱚᱨᱠᱟᱨ ᱜᱮ᱾ ᱟᱨ ᱛᱮᱦᱮᱧ ᱟᱯᱮ ᱚᱱᱚᱞᱤᱭᱟᱹ ᱠᱚ ᱟᱨ ᱟᱞᱮ ᱯᱷᱤᱞᱢ ᱢᱮᱠᱟᱨ ᱠᱚ ᱵᱟᱵᱚ ᱢᱤᱫᱚᱜ ᱠᱟᱱ ᱠᱷᱟᱹᱛᱤᱨ ᱛᱮ ᱱᱚᱜᱼᱚ ᱱᱚᱝᱠᱟᱱ ᱡᱤᱱᱤᱥ ᱨᱟᱠᱟᱵ ᱠᱟᱱᱟ᱾ ᱟᱨ ᱟᱵᱚᱨᱮᱱ ᱦᱚᱲ ᱠᱚ ᱛᱟᱞᱟᱨᱮ ᱢᱤᱫᱴᱟᱝ ᱵᱟᱹᱲᱤᱡ ᱢᱮᱥᱮᱡᱽ ᱪᱟᱞᱟᱜ ᱠᱟᱱᱟ᱾ ᱟᱫᱚ ᱤᱧ ᱦᱚᱸ ᱡᱚᱠᱷᱚᱱ ᱠᱚ ᱢᱤᱛᱟᱹᱧᱟ ᱡᱮ ᱟᱢ ᱪᱮᱫᱟᱜ ᱱᱚᱝᱠᱟᱱ ᱥᱤᱱᱮᱢᱟ ᱵᱟᱢ ᱠᱚᱨᱟᱣᱟ, ᱤᱧ ᱫᱚ ᱟᱹᱰᱤ ᱵᱚᱛᱚᱨᱤᱧ ᱵᱩᱡᱷᱟᱹᱣᱟ᱾ ᱪᱮᱫᱟᱜ ᱥᱮ ᱤᱧ ᱵᱟᱹᱧ ᱵᱟᱲᱟᱭᱟ ᱤᱧ ᱫᱟᱨᱟᱭ ᱛᱮ ᱪᱮᱫᱟᱜ ᱱᱚᱝᱠᱟᱱ ᱵᱷᱩᱞ ᱯᱨᱚᱪᱟᱨ ᱪᱟᱞᱟᱜᱼᱟ᱾ ᱤᱧ ᱡᱟᱦᱟᱸᱧ ᱠᱚᱨᱟᱣᱟ, ᱦᱚᱭᱛᱳ ᱮᱱᱴᱟᱨᱴᱮᱱᱢᱮᱱᱴ ᱦᱩᱭᱩᱜ ᱢᱟ, ᱱᱚᱣᱟ ᱫᱚ ᱠᱟᱞᱯᱚᱱᱤᱠ ᱠᱟᱱᱟ, ᱠᱟᱞᱯᱚᱱᱤᱠ ᱤᱧ ᱠᱚᱨᱟᱣᱮᱫᱼᱟ᱾ ᱟᱨ ᱡᱩᱫᱤ ᱱᱚᱣᱟ ᱥᱟᱹᱨᱤᱱᱟᱜ ᱠᱟᱱᱟ, ᱮᱱᱠᱷᱟᱱ ᱥᱟᱹᱨᱤᱱᱟᱜ ᱪᱮᱫ ᱠᱟᱱᱟ, ᱱᱚᱣᱟ ᱵᱩᱴᱟᱹ ᱥᱟᱺᱦᱤᱡ ᱵᱟᱝ ᱵᱟᱰᱟᱭ ᱠᱟᱛᱮ ᱡᱩᱫᱤ ᱚᱱᱟᱧ ᱥᱚᱫᱚᱨᱟ, ᱛᱟᱦᱚᱞᱮ ᱵᱷᱩᱞ ᱫᱚ ᱤᱧᱟᱹᱜ ᱜᱮ ᱦᱩᱭᱩᱜᱼᱟ᱾ ᱛᱮᱦᱮᱧ ᱡᱟᱦᱟᱸ ᱛᱤᱱᱟᱹᱜ ᱜᱮ ᱠᱤᱪᱷᱩ ᱫᱤᱱ ᱢᱟᱲᱟᱝ ᱨᱮ ᱟᱹᱰᱤ ᱜᱟᱱ ᱠᱚᱱᱴᱨᱳᱵᱷᱟᱨᱥᱤ ᱪᱟᱞᱟᱜ ᱠᱟᱱᱟ, ᱢᱟᱱᱮ ᱤᱭᱩᱴᱩᱵᱽ ᱣᱟᱨᱞᱰ ᱨᱮ ᱥᱟᱱᱛᱟᱲᱤ ᱵᱷᱤᱰᱤᱭᱳ ᱟᱞᱵᱟᱢᱥ ᱠᱚᱨᱮ᱾ ᱟᱫᱚ ᱚᱸᱰᱮ ᱫᱚ ᱚᱠᱚᱭ ᱰᱟᱭᱨᱮᱠᱴᱚᱨ ᱠᱟᱱᱟᱭ ᱥᱮ ᱚᱠᱚᱭᱟᱜ ᱥᱠᱨᱤᱯᱴ ᱠᱟᱱᱟ, ᱚᱠᱚᱭᱟᱜ ᱥᱮᱨᱮᱧ ᱠᱟᱱᱟ, ᱚᱱᱟ ᱫᱚ ᱵᱟᱠᱚ ᱧᱮᱞᱮᱜᱼᱟ᱾ ᱧᱮᱞᱮᱜᱼᱟ ᱠᱚ ᱪᱮᱫ? ᱚᱠᱚᱭ ᱠᱟᱱᱟᱭ, ᱚᱠᱚᱭ ᱧᱮᱞᱚᱜ ᱠᱟᱱᱟ᱾ ᱡᱟᱦᱟᱸᱭ ᱧᱮᱞᱚᱜ ᱠᱟᱱᱟ ᱩᱱᱤᱭᱟᱜ ᱜᱮ ᱵᱷᱩᱞ᱾ ᱡᱩᱫᱤ ᱵᱮᱥ ᱮ ᱠᱚᱨᱟᱣᱮᱫ ᱠᱷᱟᱱ ᱵᱮᱥ ᱥᱟᱵᱟᱥ ᱞᱮ ᱧᱟᱢᱮᱫ ᱜᱮᱭᱟ, ᱟᱨ ᱡᱩᱫᱤ ᱱᱟᱥᱮᱱᱟᱜ ᱡᱩᱫᱤ ᱵᱷᱩᱞ ᱛᱟᱦᱮᱱ ᱠᱟᱱᱟ, ᱮᱱᱠᱷᱟᱱ ᱚᱱᱟ ᱨᱮ ᱟᱞᱮ ᱜᱮᱞᱮ ᱥᱟᱵᱚᱜ ᱠᱟᱱᱟ᱾ ᱟᱫᱚ ᱵᱟᱹᱲᱛᱤ ᱤᱧᱟᱹᱜ ᱢᱮᱱ ᱠᱟᱛᱷᱟ ᱫᱚ ᱱᱚᱣᱟ ᱠᱟᱱᱟ ᱡᱮ ᱯᱷᱤᱞᱢ ᱤᱱᱰᱟᱥᱴᱨᱤ ᱦᱚᱸ ᱱᱚᱜᱼᱚ ᱱᱚᱝᱠᱟ ᱵᱟᱭ ᱰᱮᱵᱷᱞᱚᱯᱚᱜ ᱠᱟᱱᱟ᱾ ᱪᱮᱫᱟᱜ ᱥᱮ ᱦᱩᱭ ᱫᱟᱲᱮᱭᱟᱜᱼᱟ ᱟᱹᱰᱤ ᱢᱟᱨᱟᱝ ᱨᱤᱡᱚᱱ ᱫᱚ ᱱᱚᱣᱟ ᱦᱚᱸ ᱠᱟᱱᱟ ᱡᱮ ᱟᱵᱚ ᱠᱚ ᱛᱟᱞᱟᱨᱮ ᱴᱟᱠᱟ ᱵᱟᱹᱱᱩᱜ ᱟᱠᱟᱫᱼᱟ, ᱯᱩᱭᱥᱟᱹ ᱵᱟᱹᱱᱩᱜ ᱟᱠᱟᱫᱼᱟ᱾ ᱟᱨ ᱡᱩᱫᱤ ᱡᱟᱦᱟᱸᱭ ᱴᱟᱠᱟ ᱠᱚ ᱠᱷᱚᱨᱚᱪᱮᱜᱼᱟ, ᱮᱱᱠᱷᱟᱱ ᱩᱱᱠᱩ ᱟᱠᱚ ᱞᱮᱠᱟ ᱠᱚ ᱵᱮᱱᱟᱣ ᱦᱚᱪᱚ ᱵᱚᱱᱟ᱾ ᱚᱱᱟ ᱤᱫᱤᱛᱮ ᱟᱵᱚᱣᱟᱜ ᱥᱚᱢᱟᱡᱽ ᱦᱚᱸ ᱦᱟᱱᱛᱮ ᱱᱟᱛᱮ ᱦᱩᱭ ᱫᱟᱲᱮᱭᱟᱜᱼᱟ᱾ ᱪᱮᱫᱟᱜ ᱥᱮ ᱱᱤᱛᱚᱜ ᱢᱮᱱ ᱜᱟᱱᱚᱜᱼᱟ, ᱥᱟᱹᱨᱤ ᱠᱟᱛᱷᱟ ᱱᱚᱣᱟ ᱠᱟᱱᱟ ᱡᱮ ᱴᱨᱟᱭᱤᱵᱽ ᱴᱤᱵᱷᱤ ᱱᱤᱛᱚᱜ ᱵᱮᱱᱟᱣ ᱟᱠᱟᱱᱟ, ᱚᱱᱟ ᱦᱚᱸ ᱫᱤᱠᱩᱣᱟᱜ ᱠᱟᱱ ᱜᱮᱭᱟ᱾ ᱟᱞᱮ ᱠᱚᱢᱟ ᱱᱤᱛᱚᱜ ᱱᱚᱣᱟ ᱯᱷᱤᱞᱰ ᱨᱮᱞᱮ ᱠᱟᱹᱢᱤ ᱠᱟᱱᱟ ᱟᱨ ᱞᱮ ᱠᱟᱹᱢᱤ ᱤᱫᱤ ᱠᱟᱱᱟ᱾ ᱟᱞᱮ ᱦᱚᱸᱞᱮ ᱪᱟᱦᱟᱣᱟ ᱪᱚᱞᱚ ᱱᱚᱣᱟ ᱯᱷᱤᱞᱰ ᱨᱮ ᱟᱨ ᱢᱤᱫ ᱫᱷᱟᱯ ᱢᱟᱲᱟᱝᱚᱜ ᱢᱟ᱾ ᱮᱱᱠᱷᱟᱱ ᱱᱚᱜᱼᱚ ᱱᱚᱝᱠᱟ ᱡᱟᱦᱟᱸᱭ ᱠᱤᱥᱟᱹᱬ ᱴᱷᱮᱱ ᱢᱟ ᱠᱷᱟᱴᱟᱣ ᱦᱩᱭᱩᱜ ᱜᱮᱭᱟ᱾ ᱠᱤᱥᱟᱹᱬ ᱡᱩᱫᱤ ᱢᱮᱛᱟᱢᱟᱭ ᱵᱟᱝᱟ, ᱥᱤᱵ ᱵᱷᱚᱜᱚᱵᱟᱱ ᱜᱮ ᱢᱟᱨᱟᱝ ᱵᱩᱨᱩ ᱠᱟᱱᱟᱭ, ᱮᱱᱠᱷᱟᱱ ᱩᱱᱤᱭᱟᱜ ᱦᱤᱥᱟᱹᱵ ᱛᱮ ᱛᱟᱲᱟᱢ ᱦᱩᱭᱩᱜᱼᱟ ᱞᱟᱡ ᱡᱟᱞᱟᱛᱮ᱾ ᱢᱮᱱᱠᱷᱟᱱ ᱚᱱᱟ ᱨᱮᱱᱟᱜ ᱛᱤᱱᱟᱹᱜ ᱜᱟᱱ ᱱᱮᱜᱮᱴᱤᱵᱷ ᱟᱵᱚ ᱥᱚᱢᱟᱡᱽ ᱨᱮ ᱪᱟᱞᱟᱜ ᱠᱟᱱᱟ, ᱟᱵᱚᱣᱟᱜ ᱥᱚᱢᱟᱡᱽ ᱚᱠᱟ ᱥᱮᱱ ᱪᱟᱞᱟᱜ ᱠᱟᱱᱟ, ᱚᱱᱟ ᱦᱚᱸᱛᱚ ᱧᱮᱞ ᱫᱚᱨᱠᱟᱨ ᱠᱟᱱᱟ᱾ ᱟᱨ ᱱᱚᱜᱼᱚᱭ ᱵᱟᱨᱥᱤᱧ ᱢᱟᱲᱟᱝ ᱨᱮᱱᱟᱜ ᱠᱟᱛᱷᱟ ᱠᱟᱱᱟ, ᱟᱵᱚ ᱡᱷᱚᱛᱚ ᱜᱮᱵᱚ ᱢᱮᱱᱮᱜᱼᱟ ᱟᱵᱚ ᱫᱚᱵᱚ ᱥᱟᱨᱱᱟ ᱠᱟᱱᱟ, ᱢᱮᱱᱠᱷᱟᱱ ᱟᱵᱚᱨᱮᱱ ᱡᱟᱦᱟᱸ ᱟᱹᱰᱤ ᱜᱟᱱ ᱡᱩᱣᱟᱹᱱ ᱠᱚ ᱱᱤᱛᱚᱜ ᱯᱷᱮᱥᱵᱩᱠ ᱠᱚᱨᱮ ᱵᱚᱱ ᱧᱮᱞ ᱠᱚᱣᱟ, ᱯᱩᱨᱟᱹ ᱨᱚᱝ ᱠᱟᱱᱟ ᱠᱚ, ᱟᱹᱵᱤᱨ ᱟᱠᱟᱱᱟ ᱠᱚ᱾ ᱠᱩᱲᱤ ᱜᱤᱫᱽᱨᱟᱹ ᱦᱚᱸ, ᱠᱩᱲᱤ ᱫᱚ ᱨᱚᱝ ᱮᱱᱟᱭ ᱢᱟᱱᱮ ᱟᱵᱚ ᱫᱚᱵᱚ ᱢᱮᱱᱟ ᱰᱟᱺᱜᱩᱣᱟᱹ ᱠᱩᱲᱤ ᱡᱩᱫᱤ ᱨᱚᱝ ᱮᱱᱟᱭ ᱛᱟᱦᱞᱮ ᱩᱱᱤ ᱫᱚ ᱪᱷᱟᱹᱰᱩᱭᱮᱱᱟ᱾ ᱟᱫᱚ ᱱᱤᱛᱚᱜ ᱚᱱᱟ ᱠᱚᱦᱚᱸ ᱵᱟᱵᱚ ᱢᱟᱱᱟᱣ ᱵᱟᱛᱟᱣᱮᱜᱼᱟ, ᱱᱚᱣᱟ ᱠᱚ ᱪᱟᱞᱟᱜ ᱠᱟᱱ ᱜᱮᱭᱟ᱾ ᱟᱫᱚ ᱱᱚᱣᱟ ᱛᱟᱞᱟᱨᱮ ᱟᱞᱮᱨᱮᱱ ᱡᱩᱣᱟᱹᱱ ᱠᱚᱦᱚᱸ ᱠᱚ ᱢᱮᱱᱟ, "ᱵᱟᱝᱟ, ᱟᱞᱮ ᱫᱚ ᱡᱚᱛᱚ ᱫᱷᱚᱨᱚᱢ, ᱡᱚᱛᱚ ᱨᱮᱱᱟᱜ ᱞᱮ ᱥᱚᱢᱢᱟᱱᱮᱜᱼᱟ, ᱡᱚᱛᱚ ᱜᱮᱞᱮ ᱢᱟᱱᱟᱣ ᱵᱟᱛᱟᱣᱮᱜᱼᱟ᱾" ᱛᱚᱵᱮ ᱠᱷᱟᱱ ᱡᱩᱫᱤ ᱟᱵᱚ ᱦᱤᱱᱫᱩ ᱫᱷᱚᱨᱚᱢ ᱨᱮᱱᱟᱜ ᱩᱱᱟᱹᱜ ᱵᱚ ᱢᱟᱱᱟᱣ ᱵᱟᱛᱟᱣᱮᱜᱼᱟ, ᱮᱱᱠᱷᱟᱱ ᱛᱤᱱᱟᱹᱜ ᱜᱟᱱ ᱥᱟᱱᱛᱟᱲ ᱟᱵᱚ ᱤᱫ ᱵᱚ ᱢᱟᱱᱟᱣᱮᱜᱼᱟ ᱥᱮ ᱥᱚᱵᱮ ᱵᱟᱨᱟᱛ ᱵᱚ ᱢᱟᱱᱟᱣᱮᱜᱼᱟ? ᱟᱵᱚ ᱡᱚᱠᱷᱚᱱ ᱡᱚᱛᱚ ᱦᱚᱲᱟᱜ ᱵᱚ ᱢᱟᱱᱟᱣ ᱵᱟᱛᱟᱣᱮᱜᱼᱟ, ᱮᱱᱠᱷᱟᱱ ᱩᱱᱠᱩᱣᱟᱜ ᱪᱮᱫᱟᱜ ᱵᱟᱵᱚ ᱟᱫ ᱠᱟᱜᱼᱟ? ᱩᱱᱠᱩᱣᱟᱜ ᱦᱚᱸ ᱢᱟᱱᱟᱣ ᱞᱟᱹᱠᱛᱤ ᱠᱟᱱᱟ᱾ ᱟᱫᱚ ᱚᱱᱟᱜᱮ ᱵᱤᱥᱮᱥ ᱠᱟᱨᱛᱮ ᱤᱧ ᱢᱟ ᱱᱟᱦᱟᱜ ᱚᱱᱮ ᱥᱟᱦᱤᱛᱛᱚ ᱠᱚᱛᱮ ᱟᱹᱰᱤᱧ ᱠᱷᱟᱴᱚ ᱜᱮᱭᱟ᱾ ᱤᱧᱟᱹᱜ ᱢᱚᱪᱟ ᱨᱮ ᱡᱟᱦᱟᱸ ᱦᱤᱡᱩᱜ ᱠᱟᱱᱟ, ᱚᱱᱟᱜᱤᱧ ᱨᱚᱲ ᱤᱫᱤᱭᱮᱜᱼᱟ᱾ ᱟᱨ ᱦᱟᱯᱮᱱ ᱫᱤᱱ ᱨᱮ ᱤᱧ ᱱᱚᱣᱟ ᱜᱤᱧ ᱟᱥᱟᱭᱟ ᱡᱮ ᱡᱟᱦᱟᱸ ᱛᱤᱱᱟᱹᱜ ᱜᱮ ᱚᱱᱚᱞᱤᱭᱟᱹ ᱢᱮᱱᱟᱜ ᱟᱠᱟᱫ ᱯᱮᱭᱟ ᱟᱨ ᱟᱞᱮ ᱯᱷᱤᱞᱢ ᱞᱟᱭᱤᱱ ᱨᱮᱱ ᱦᱚᱲ ᱢᱮᱱᱟᱜ ᱞᱮᱭᱟ, ᱛᱚ ᱡᱚᱯᱲᱟᱣ ᱠᱟᱛᱮ, ᱢᱤᱫ ᱠᱟᱛᱮ ᱥᱟᱹᱨᱤᱭᱟᱜ ᱪᱮᱫ ᱠᱟᱱᱟ, ᱚᱱᱟ ᱟᱵᱚᱨᱮᱱ ᱚᱰᱤᱭᱮᱱᱥ ᱠᱚ ᱥᱮ ᱵᱟᱝ ᱟᱵᱚᱨᱮᱱ ᱧᱮᱧᱮᱞᱤᱭᱟᱹ ᱠᱚᱴᱷᱮᱱ ᱵᱚ ᱥᱚᱫᱚᱨ ᱠᱷᱟᱱ ᱫᱚ ᱟᱹᱰᱤ ᱜᱮ ᱱᱟᱯᱟᱭᱚᱜᱼᱟ᱾ ᱟᱨ ᱵᱟᱹᱲᱛᱤ ᱠᱟᱛᱷᱟ ᱵᱟᱹᱧ ᱢᱮᱱᱟ, ᱟᱹᱰᱤ ᱟᱹᱰᱤ ᱥᱟᱨᱦᱟᱣ, ᱡᱚᱦᱟᱨ ᱜᱮ᱾